ᱧᱩᱛᱩᱢ ᱛᱤᱧ ᱫᱚ ᱱᱤᱥᱟ ᱵᱷᱚᱜᱚᱛ, ᱡᱟᱦᱟᱱᱟᱜ ᱜᱮ ᱤᱧ ᱫᱚ ᱞᱟᱜᱟᱣᱤᱧᱟ ᱱᱚᱜᱚᱫ ᱱᱚᱜᱚᱫ᱾ ᱟᱨ ᱚᱱᱠᱟ ᱜᱮ ᱟᱨᱦᱚᱸᱧ ᱞᱟᱹᱭ ᱟᱯᱮᱭᱟ, ᱧᱩᱛᱩᱢ ᱛᱤᱧ ᱫᱚ ᱱᱤᱥᱟ ᱵᱷᱚᱜᱚᱛ, ᱟᱨ ᱤᱧ ᱫᱚ ᱞᱟᱜᱟᱣᱤᱧᱟ ᱮᱠᱫᱚᱢ ᱰᱤᱞᱤᱥᱴᱤᱝ ᱨᱮᱭᱟᱜ ᱟᱹᱰᱤ ᱱᱚᱜᱚᱫ᱾ ᱚᱱᱟᱛᱮ ᱤᱧ ᱫᱚᱧ ᱢᱩᱱᱰᱨᱤ ᱟᱠᱟᱱᱟ, ᱟᱨ ᱢᱩᱱᱰᱨᱤ ᱠᱟᱛᱮ ᱟᱯᱮ ᱠᱚ ᱵᱚᱠᱟᱧ ᱵᱮᱱᱟᱣᱮᱫ ᱯᱮᱭᱟ᱾ ᱟᱵᱚ ᱪᱮᱫ ᱞᱮᱠᱟᱛᱮ ᱵᱚᱠᱟ ᱵᱚᱱ ᱵᱮᱱᱟᱜ ᱠᱟᱱᱟ, ᱱᱚᱣᱟ ᱵᱚᱱ ᱵᱟᱰᱟᱭ ᱞᱮᱠᱷᱟᱡ ᱜᱮ ᱟᱵᱚ ᱴᱷᱤᱠ ᱦᱚᱲ ᱵᱚᱱ ᱵᱩᱡᱷᱟᱹᱣ ᱫᱟᱲᱮᱣᱟᱭᱟ ᱡᱮ ᱱᱩᱭ ᱱᱤᱥᱟ ᱵᱷᱚᱜᱚᱛ ᱮ ᱴᱷᱤᱠᱟ ᱥᱮ ᱵᱟᱭ ᱴᱷᱤᱠᱟ, ᱥᱮ ᱱᱩᱭᱟᱜ ᱮᱡᱮᱱᱰᱟ ᱛᱤᱱᱟᱹᱜ ᱴᱷᱤᱠ ᱥᱮ ᱵᱟᱝ ᱴᱷᱤᱠᱟ᱾ ᱛᱚ ᱱᱤᱥᱟ ᱵᱷᱚᱜᱚᱛ ᱵᱮᱥ ᱠᱚᱭᱮᱠᱴᱟ ᱫᱤᱱ ᱞᱟᱦᱟᱨᱮᱭ ᱢᱩᱱᱰᱨᱤᱭᱮᱱᱟ᱾ ᱢᱩᱱᱰᱨᱤᱭᱮᱱᱟ, ᱱᱚᱣᱟ ᱢᱮᱱ ᱠᱟᱛᱮ ᱢᱩᱱᱰᱨᱤᱭᱮᱱᱟ ᱡᱮ ᱤᱧ ᱫᱚ ᱮᱠᱫᱚᱢ ᱚᱠᱚᱭ ᱠᱚᱠᱚ ᱠᱷᱨᱤᱥᱴᱟᱱ ᱟᱠᱟᱱ, ᱢᱤᱥᱚᱱᱟᱨᱤ ᱨᱮᱭᱟᱜ ᱢᱤᱱᱥ ᱚᱠᱚᱭ ᱠᱚᱠᱚ ᱠᱷᱨᱤᱥᱴᱟᱱ ᱟᱠᱟᱱ, ᱤᱥᱟᱹᱭ ᱟᱠᱟᱱ ᱠᱚ, ᱩᱱᱠᱩ ᱠᱚ ᱰᱤᱞᱤᱥᱴᱤᱝ ᱫᱚᱨᱠᱟᱨᱟ, ᱮᱠᱫᱚᱢ ᱰᱤᱞᱤᱥᱴᱤᱝ ᱫᱚᱨᱠᱟᱨᱟ᱾ ᱟᱨ ᱟᱹᱰᱤ ᱤᱢᱤᱰᱤᱭᱮᱴᱞᱤ, ᱟᱹᱰᱤ ᱩᱥᱟᱹᱨᱟ ᱱᱩᱠᱩ ᱤᱥᱟᱹᱭ ᱠᱚ ᱰᱤᱞᱤᱥᱴᱤᱝ ᱠᱚ ᱦᱩᱭᱩᱜᱼᱟ, ᱢᱟᱭᱱᱚᱨᱤᱴᱤ ᱠᱚ, ᱟᱨ ᱱᱩᱠᱩ ᱪᱟᱹᱠᱨᱤ ᱠᱚ ᱧᱟᱢᱟᱜ ᱠᱟᱱ, ᱱᱚᱜᱼᱚᱭ ᱪᱟᱹᱠᱨᱤ, ᱚᱱᱟ ᱪᱟᱹᱠᱨᱤ ᱠᱷᱚᱱ ᱩᱰᱩᱠ ᱪᱟᱵᱟ ᱠᱚ ᱦᱩᱭᱩᱜᱼᱟ᱾ ᱪᱮᱫᱟᱜ ᱥᱮ ᱮᱥᱴᱤ ᱫᱚ ᱥᱟᱱᱛᱟᱲ ᱠᱟᱱᱟ ᱠᱚ, ᱟᱢ ᱟᱨ ᱤᱧ ᱟᱞᱟᱝ ᱠᱟᱱᱟ ᱞᱟᱝ, ᱟᱞᱟᱝ ᱫᱚ ᱠᱷᱨᱤᱥᱴᱟᱱ ᱵᱟᱝ ᱠᱟᱱᱟ ᱞᱟᱝ, ᱤᱥᱟᱹᱭ ᱵᱟᱝ ᱠᱟᱱᱟ ᱞᱟᱝ᱾ ᱚᱠᱚᱭ ᱠᱚ ᱤᱥᱟᱹᱭ ᱠᱟᱱ ᱩᱱᱠᱩ ᱰᱤᱞᱤᱥᱴᱤᱝ ᱠᱟᱛᱮ ᱪᱟᱹᱠᱨᱤ ᱠᱷᱚᱱ ᱩᱰᱩᱠ ᱠᱚ ᱦᱩᱭᱩᱜᱼᱟ᱾ ᱱᱤᱥᱟᱹ ᱵᱷᱚᱜᱚᱛᱟᱜ ᱠᱟᱛᱷᱟ ᱫᱚ ᱱᱚᱣᱟ ᱠᱟᱱᱟ, ᱟᱹᱰᱤ ᱡᱚᱛᱷᱟᱛ ᱠᱟᱛᱷᱟ ᱠᱟᱱᱟ᱾ ᱟᱨ ᱢᱤᱫᱴᱮᱱ ᱤᱧ ᱞᱟᱹᱭ ᱟᱯᱮ ᱠᱟᱱᱟ ᱱᱟᱦᱟᱜ, ᱱᱩᱭ ᱫᱚ ᱚᱱᱟ ᱰᱤᱞᱤᱥᱴᱤᱝ ᱞᱟᱹᱜᱤᱫ, ᱥᱟᱨᱱᱟ ᱫᱷᱚᱨᱚᱢ ᱞᱟᱹᱜᱩ ᱞᱟᱹᱜᱤᱫ ᱮ ᱢᱩᱱᱰᱨᱤ ᱟᱠᱟᱱᱟ᱾ ᱢᱮᱱᱠᱷᱟᱱ ᱪᱚᱨᱪᱟ ᱫᱚ ᱪᱮᱫ ᱨᱮᱭᱟᱜ ᱦᱩᱭᱩᱜ ᱠᱟᱱᱟ? ᱰᱤᱞᱤᱥᱴᱤᱝ ᱨᱮᱭᱟᱜ᱾ ᱥᱟᱨᱱᱟ ᱫᱷᱚᱨᱚᱢ ᱨᱮᱭᱟᱜ ᱫᱚ ᱪᱟᱨᱪᱟ ᱵᱟᱝ ᱦᱩᱭᱩᱜ ᱠᱟᱱᱟ᱾ ᱴᱷᱤᱠ ᱜᱮᱭᱟ, ᱟᱫᱚ ᱱᱚᱜᱼᱚᱭ ᱢᱩᱱᱰᱨᱤ ᱞᱮᱱ ᱠᱷᱟᱡ ᱜᱮ ᱪᱮᱫ ᱮᱠᱟᱞ ᱛᱮ ᱯᱟᱠᱟ ᱯᱟᱠᱤ ᱠᱟᱹᱢᱤᱭᱟ? ᱠᱟᱛᱷᱟ ᱫᱚ ᱠᱟᱱᱟ ᱱᱚᱣᱟ, ᱮᱠᱫᱚᱢ ᱛᱮ ᱢᱩᱱᱰᱨᱤᱭᱮᱱᱟᱹᱧ, ᱦᱮᱸ, ᱟᱨ ᱫᱤᱥᱚᱢ ᱨᱮᱱ ᱦᱚᱲᱤᱧ ᱩᱫᱩᱜ ᱟᱫ ᱠᱚᱣᱟ ᱡᱮ ᱤᱧ ᱫᱚ ᱮᱠᱫᱚᱢ ᱯᱟᱠᱠᱟᱧ ᱠᱟᱹᱢᱤᱭᱟ ᱱᱤᱛᱚᱜ ᱫᱚ, ᱟᱨ ᱦᱩᱭᱩᱜ ᱜᱮᱭᱟ᱾ ᱠᱷᱟᱹᱞᱤ ᱢᱩᱱᱰᱨᱤ ᱞᱮᱱ ᱠᱷᱟᱡ ᱜᱮ ᱚᱱᱠᱟ ᱦᱩᱭᱩᱜᱼᱟ ᱪᱮᱫ? ᱥᱮ ᱟᱵᱚᱣᱟᱜ ᱫᱷᱚᱨᱚᱢ ᱨᱮ, ᱟᱵᱚᱣᱟᱜ ᱠᱟᱞᱪᱟᱨ ᱨᱮ ᱱᱚᱝᱠᱟ ᱚᱞ ᱢᱮᱱᱟᱜᱼᱟ ᱡᱮ ᱢᱩᱱᱰᱨᱤᱜ ᱢᱮ, ᱛᱟᱨᱯᱚᱨᱮ ᱡᱟᱦᱟᱱᱟᱜ ᱜᱮ ᱞᱟᱹᱲᱦᱟᱹᱭᱚᱜ ᱢᱮ, ᱥᱚᱢᱟᱡᱽ ᱞᱟᱹᱜᱤᱫ ᱞᱟᱹᱲᱦᱟᱹᱭᱚᱜ ᱢᱮ᱾ ᱛᱟᱦᱞᱮ ᱢᱟ ᱡᱚᱛᱚ ᱦᱚᱲ ᱵᱚᱱ ᱢᱩᱱᱰᱨᱟᱹᱜᱼᱟ, ᱡᱚᱛᱚ ᱦᱚᱲ ᱵᱚᱱ ᱢᱩᱱᱰᱨᱤᱜᱼᱟ ᱟᱨ ᱥᱚᱢᱟᱡᱽ ᱨᱮᱭᱟᱜ ᱵᱚᱱ ᱞᱟᱹᱲᱦᱟᱹᱭᱚᱜᱼᱟ᱾ ᱛᱤᱱᱟᱹᱜ ᱜᱟᱱ ᱥᱚᱢᱟᱡᱽ ᱫᱚᱨᱚᱫᱤ ᱦᱚᱲ ᱦᱮᱱᱟᱜ ᱯᱮ, ᱥᱟᱝᱜᱚᱴᱷᱚᱱᱤᱠ ᱦᱚᱲ ᱦᱮᱱᱟᱜ ᱯᱮ, ᱥᱚᱢᱟᱡᱽ ᱤᱫᱤ ᱠᱟᱛᱮ ᱯᱮ ᱠᱟᱹᱢᱤ ᱠᱟᱱ, ᱟᱵᱚ ᱥᱟᱱᱛᱟᱲ ᱥᱟᱶᱛᱟ ᱥᱚᱢᱟᱡᱽ ᱩᱛᱱᱟᱹᱣ ᱞᱟᱹᱜᱤᱫ ᱯᱮ ᱠᱟᱹᱢᱤ ᱠᱟᱱ, ᱟᱯᱮ ᱫᱚ ᱡᱚᱛᱚ ᱦᱚᱲ ᱢᱩᱱᱰᱨᱟᱹᱜ ᱯᱮ, ᱢᱩᱱᱰᱨᱤᱜ ᱯᱮ ᱟᱨ ᱠᱟᱹᱢᱤ ᱛᱟᱵᱚᱱ ᱯᱮ ᱥᱚᱢᱟᱡᱽ ᱞᱟᱹᱜᱤᱫ᱾ ᱱᱚᱣᱟᱭ ᱢᱮᱱᱫᱟ ᱪᱮᱫ? ᱛᱤᱥ ᱨᱮᱦᱚᱸ ᱵᱟᱝᱜᱮ ᱱᱚᱝᱠᱟ ᱫᱚ ᱵᱟᱭ ᱢᱮᱱᱟ᱾ ᱥᱚᱢᱟᱡᱽ ᱨᱮᱭᱟᱜ ᱥᱟᱹᱨᱤᱭᱟᱜ ᱠᱟᱛᱷᱟ ᱟᱨ ᱥᱟᱹᱨᱤᱜᱮ ᱩᱛᱱᱟᱹᱣ ᱨᱮᱭᱟᱜ ᱤᱪᱪᱷᱟᱹ ᱢᱮᱱᱟᱜ ᱛᱟᱢ ᱠᱷᱟᱡ, ᱛᱟᱦᱞᱮ ᱟᱢ ᱵᱮᱜᱚᱨ ᱢᱩᱱᱰᱨᱤ ᱛᱮᱜᱮᱢ ᱠᱟᱹᱢᱤᱭᱟ᱾ ᱱᱚᱣᱟ ᱠᱟᱱᱟ ᱡᱚᱛᱚ ᱠᱷᱚᱡ ᱞᱟᱹᱴᱩ ᱯᱨᱚᱛᱷᱚᱢ ᱠᱟᱛᱷᱟ᱾ ᱚᱱᱟ ᱥᱚᱸᱜᱮ ᱥᱚᱸᱜᱮ ᱛᱮ ᱟᱨ ᱢᱤᱫᱴᱮᱡ ᱤᱧ ᱞᱟᱹᱭ ᱟᱯᱮ ᱠᱟᱱᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱠᱟᱛᱷᱟ᱾ ᱟᱯᱮ ᱯᱮ ᱵᱟᱰᱟᱭ ᱜᱮᱭᱟ ᱡᱮ ᱱᱚᱨᱮᱱᱫᱨᱚ ᱢᱳᱫᱤ ᱨᱮᱱ ᱟᱡ ᱜᱚᱜᱚᱭ ᱜᱚᱡ ᱮᱱᱟ᱾ ᱟᱨ ᱩᱱ ᱥᱚᱢᱚᱭ ᱦᱚᱸ ᱠᱤᱱᱛᱩ ᱵᱷᱟᱸᱰᱟᱱ ᱦᱚᱸᱭ ᱵᱷᱟᱸᱰᱟᱱ ᱠᱮᱫᱮᱭᱟ, ᱠᱤᱱᱛᱩ ᱢᱩᱱᱰᱨᱟᱹ ᱫᱚ ᱵᱟᱭ ᱢᱩᱱᱰᱨᱟᱹ ᱞᱮᱱᱟ᱾ ᱵᱟᱭ ᱢᱩᱱᱰᱨᱟᱹ ᱞᱮᱱᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱵᱟᱭ ᱢᱩᱱᱰᱨᱟᱹ ᱟᱠᱟᱱᱟ ᱟᱡ ᱜᱚᱜᱚᱣᱟᱜ ᱵᱷᱟᱸᱰᱟᱱ ᱨᱮᱦᱚᱸ᱾ ᱡᱮᱦᱮᱛᱩ ᱦᱤᱱᱫᱩ ᱫᱷᱚᱨᱚᱢ ᱨᱮᱫᱚ ᱢᱩᱱᱰᱨᱟᱹ ᱨᱮᱭᱟᱜ ᱯᱨᱚᱛᱷᱟ ᱢᱮᱱᱟᱜᱼᱟ, ᱢᱮᱱᱠᱷᱟᱱ ᱩᱱᱤ ᱴᱷᱮᱱ ᱫᱚ ᱚᱱᱟ ᱯᱨᱚᱛᱷᱟ ᱵᱟᱹᱱᱩᱜᱼᱟ᱾ ᱢᱮᱱᱠᱷᱟᱱ ᱟᱵᱚᱨᱮᱱ ᱱᱩᱭ ᱱᱤᱥᱟ ᱵᱷᱚᱜᱚᱛ, ᱚᱱᱮᱧ ᱞᱟᱹᱭ ᱠᱮᱫ, ᱞᱟᱜᱟᱣ ᱮᱭᱟ ᱱᱚᱜᱚᱫ ᱡᱟᱦᱟᱱᱟᱜ ᱜᱮ, ᱢᱟᱱᱮ ᱯᱟᱵᱽᱞᱤᱥᱤᱴᱤ ᱞᱟᱜᱟᱣ ᱮᱭᱟ, ᱯᱟᱵᱽᱞᱤᱥᱤᱴᱤ᱾ ᱚᱱᱟ ᱞᱟᱹᱜᱤᱫ ᱛᱮ ᱢᱩᱱᱰᱨᱟᱹ ᱦᱩᱭᱩᱜᱼᱟ, ᱢᱩᱱᱰᱨᱟᱹ ᱞᱮᱱᱠᱷᱟᱱ ᱡᱚᱛᱚ ᱯᱟᱵᱽᱞᱤᱥᱤᱴᱤ ᱦᱩᱭᱩᱜᱼᱟ᱾ ᱟᱨ ᱥᱟᱹᱨᱤ ᱜᱮ ᱦᱩᱭ ᱟᱠᱟᱱᱟ᱾ ᱠᱟᱹᱢᱤ ᱫᱚ ᱛᱤᱱᱟᱹᱜ ᱜᱟᱱ ᱦᱩᱭᱩᱜᱼᱟ, ᱚᱱᱟ ᱫᱚ ᱯᱚᱨᱮ ᱨᱮᱭᱟᱜ ᱠᱟᱛᱷᱟ ᱠᱟᱱᱟ᱾ ᱟᱫᱚ ᱚᱱᱟᱛᱮ ᱤᱧ ᱫᱚᱧ ᱢᱮᱱᱮᱫ ᱠᱟᱱᱟ ᱡᱮ ᱱᱚᱜᱼᱚᱭ ᱚᱱᱟ ᱥᱟᱨᱱᱟ ᱫᱷᱚᱨᱚᱢ ᱠᱚᱞᱚᱢ ᱠᱳᱰ ᱞᱟᱜᱟᱜᱼᱟ, ᱚᱱᱟ ᱨᱮᱭᱟᱜ ᱟᱱᱫᱳᱞᱚᱱ ᱫᱚ ᱪᱟᱵᱟ ᱟᱠᱟᱱᱟ, ᱵᱟᱹᱱᱩᱜᱼᱟ᱾ ᱱᱩᱭ ᱴᱷᱮᱱ ᱫᱚ ᱪᱮᱫ ᱚᱱᱟ ᱰᱤᱞᱤᱥᱴᱤᱝ ᱦᱩᱭᱩᱜᱼᱟ, ᱢᱟᱱᱮ ᱥᱟᱨᱱᱟ ᱫᱷᱚᱨᱚᱢ ᱞᱟᱹᱜᱤᱫ ᱫᱚ ᱵᱟᱭ ᱠᱟᱹᱢᱤ ᱠᱟᱱᱟ, ᱡᱟᱦᱮᱨ ᱛᱷᱟᱱ ᱞᱟᱹᱜᱤᱫ ᱫᱚ ᱵᱟᱭ ᱠᱟᱹᱢᱤ ᱠᱟᱱᱟ, ᱢᱟᱹᱡᱷᱤ ᱛᱷᱟᱱ ᱞᱟᱹᱜᱤᱫ ᱫᱚ ᱵᱟᱭ ᱠᱟᱹᱢᱤ ᱠᱟᱱᱟ, ᱠᱟᱹᱢᱤ ᱠᱟᱱᱟᱭ ᱱᱩᱠᱩ ᱢᱤᱥᱚᱱᱟᱨᱤ ᱠᱚ ᱞᱟᱹᱜᱤᱫ, ᱠᱟᱹᱢᱤ ᱠᱟᱱᱟᱭ ᱟᱭᱟᱜ ᱯᱚᱞᱤᱴᱤᱠᱮᱞ ᱞᱟᱹᱜᱤᱫ, ᱠᱟᱹᱢᱤ ᱠᱟᱱᱟᱭ ᱡᱚᱭᱨᱟᱢ ᱢᱟᱦᱟᱛᱚ ᱞᱮᱠᱟ ᱟᱡ ᱦᱚᱸ ᱡᱟᱛᱮ ᱢᱤᱫᱴᱮᱱ ᱯᱟᱨᱴᱤ ᱵᱮᱱᱟᱣ ᱫᱟᱲᱮᱭᱟᱜ ᱟᱨᱮ ᱨᱟᱠᱟᱵ ᱫᱟᱲᱮᱭᱟᱜ᱾ ᱢᱮᱱ ᱠᱟᱹᱢᱤ ᱩᱫᱽᱫᱮᱥᱥᱚ ᱫᱚ ᱩᱱᱤᱭᱟᱜ ᱫᱚ ᱱᱚᱣᱟ ᱜᱮ᱾ ᱥᱚᱢᱟᱡᱽ ᱨᱮᱭᱟᱜ ᱠᱟᱹᱢᱤ ᱫᱚ ᱮᱠᱪᱩᱭᱮᱞᱤ ᱱᱚᱣᱟ ᱫᱚ ᱵᱟᱝ ᱠᱟᱱᱟ ᱡᱮ ᱤᱧ ᱢᱩᱱᱰᱨᱤᱭᱮᱱᱟ ᱟᱨ ᱱᱩᱠᱩ ᱢᱤᱥᱚᱱᱟᱨᱤ ᱡᱟᱦᱟᱸ ᱢᱮᱱᱟᱜ ᱠᱚ ᱱᱩᱠᱩᱣᱟᱜ ᱰᱤᱞᱤᱥᱴᱤᱝ ᱜᱤᱧ ᱠᱷᱚᱡᱚᱜᱼᱟ᱾ ᱮᱱᱠᱷᱟᱱ ᱰᱤᱞᱤᱥᱴᱤᱝ ᱠᱷᱟᱡ ᱰᱤᱞᱤᱥᱴᱤᱝ, ᱰᱤᱞᱤᱥᱴᱤᱝ ᱠᱷᱟᱡ ᱰᱤᱞᱤᱥᱴᱤᱝ ᱜᱮ, ᱢᱮᱱᱠᱷᱟᱱ ᱟᱢ ᱥᱟᱱᱛᱟᱲ ᱪᱟᱞᱟᱜ ᱟᱢ ᱚᱠᱟᱨᱮ ᱰᱤᱞᱤᱥᱴᱤᱝ ᱠᱷᱟᱡ ᱮᱢ? ᱠᱷᱟᱹᱞᱤ ᱰᱤᱞᱤᱥᱴᱤᱝ ᱠᱷᱟᱡ ᱫᱚ ᱚᱱᱠᱟ ᱛᱷᱚᱨ ᱵᱟᱝ ᱰᱤᱞᱤᱥᱴᱤᱝᱚᱜᱼᱟ᱾ ᱦᱤᱱᱫᱩ, ᱢᱩᱥᱚᱞᱢᱟᱱ, ᱡᱚᱭᱱ, ᱵᱳᱫᱷ, ᱦᱮᱸ, ᱠᱷᱨᱤᱥᱴᱟᱱ, ᱥᱟᱱᱟᱢ ᱜᱮ᱾ ᱢᱮᱱᱠᱷᱟᱱ ᱟᱢ ᱢᱟ ᱥᱟᱨᱱᱟ ᱫᱷᱚᱨᱚᱢ ᱠᱚᱞᱚᱢ ᱠᱳᱰ ᱜᱮ ᱵᱟᱝ ᱧᱟᱢ ᱟᱠᱟᱫ, ᱰᱤᱞᱤᱥᱴᱤᱝᱚᱜ ᱟᱢ ᱚᱠᱟᱨᱮ? ᱚᱱᱟ ᱦᱚᱸ ᱢᱤᱫᱴᱮᱡ ᱠᱟᱛᱷᱟ᱾ ᱮᱠ ᱦᱤᱱᱫᱩ ᱨᱮ ᱪᱟᱞᱟᱜ ᱞᱟᱜᱟᱣ ᱟᱢᱟ, ᱢᱩᱥᱞᱟᱹ ᱨᱮ ᱪᱟᱞᱟᱜ ᱞᱟᱜᱟᱣ ᱟᱢᱟ, ᱟᱨ ᱵᱟᱝᱠᱷᱟᱱ ᱠᱷᱨᱤᱥᱴᱟᱱ ᱨᱮᱜᱮ ᱪᱟᱞᱟᱜ ᱞᱟᱜᱟᱣ ᱟᱢᱟ᱾ ᱛᱚ ᱰᱤᱞᱤᱥᱴᱤᱝ ᱨᱮᱭᱟᱜ ᱱᱤᱭᱟᱹ ᱢᱤᱫᱴᱮᱱ ᱢᱟᱱᱮ ᱦᱤᱡᱩᱜᱚᱜ ᱠᱟᱱᱟ᱾ ᱢᱮᱱᱠᱷᱟᱱ ᱮᱱᱛᱮ ᱨᱮᱦᱚᱸ ᱟᱵᱚ ᱵᱮᱥ ᱠᱚᱭᱮᱠ ᱫᱤᱱ ᱞᱟᱦᱟ ᱨᱮᱵᱚᱱ ᱧᱮᱞ ᱟᱠᱟᱫᱼᱟ ᱡᱮ ᱤᱭᱩᱯᱤ ᱨᱮᱭᱟᱜ ᱦᱟᱭᱫᱨᱟᱵᱟᱫ ᱦᱟᱭ ᱠᱳᱨᱴ ᱡᱟᱦᱟᱸ ᱢᱮᱱᱟᱜᱼᱟ, ᱡᱮ ᱦᱟᱭᱫᱨᱟᱵᱟᱫ ᱦᱟᱭ ᱠᱳᱨᱴ ᱮ ᱯᱟᱥ ᱟᱠᱟᱫᱼᱟ, ᱢᱤᱫᱴᱮᱱ ᱵᱤᱞ ᱮ ᱵᱮᱱᱟᱣ ᱟᱠᱟᱫᱼᱟ, ᱮᱠᱴ ᱮ ᱵᱮᱱᱟᱣ ᱟᱠᱟᱫᱼᱟ ᱡᱮ ᱠᱷᱨᱤᱥᱴᱟᱱ ᱨᱮ ᱡᱟᱦᱟᱸᱭ ᱢᱮᱱᱟᱜ ᱠᱚ ᱟᱨ ᱩᱱᱠᱩ ST ᱵᱮᱱᱟᱣ ᱠᱟᱛᱮ ᱡᱟᱦᱟᱸ ᱪᱟᱹᱠᱨᱤ ᱠᱚ ᱦᱟᱢᱮᱴ ᱟᱠᱟᱫ, ᱩᱱᱠᱩ ᱠᱚᱣᱟᱜ ᱪᱟᱹᱠᱨᱤ ᱦᱚᱸ ᱪᱟᱞᱟᱜᱼᱟ᱾ ᱟᱨ ᱚᱠᱚᱭ ᱠᱚ ᱠᱷᱨᱤᱥᱴᱟᱱ ᱟᱠᱟᱱ, ST ᱠᱚ ᱚᱞᱚᱜ ᱠᱟᱱ, SC ᱠᱚ ᱚᱞᱚᱜ ᱠᱟᱱ, ᱩᱱᱠᱩ ᱫᱚ ᱪᱟᱹᱠᱨᱤ ᱵᱟᱝ ᱠᱚ ᱧᱟᱢᱟ᱾ ᱚᱱᱟ ᱦᱚᱸ ᱟᱹᱰᱤ ᱤᱢᱤᱰᱤᱭᱮᱴᱞᱤ ᱱᱩᱭ ᱱᱤᱥᱟ ᱵᱷᱚᱜᱚᱛ ᱱᱤᱛᱚᱜ ᱢᱩᱱᱰᱨᱤ ᱟᱠᱟᱱᱟ ᱟᱨ ᱟᱹᱰᱤ ᱤᱢᱤᱰᱤᱭᱮᱴᱞᱤ ᱱᱚᱝᱠᱟ ᱜᱮ ᱦᱟᱸᱜ ᱡᱷᱟᱲᱠᱷᱚᱸᱰ ᱦᱟᱭ ᱠᱳᱨᱴ ᱦᱚᱸᱭ ᱯᱟᱥᱟ ᱟᱨ ᱵᱟᱝᱜᱟᱞ ᱨᱮᱭᱟᱜ ᱦᱟᱭ ᱠᱳᱨᱴ ᱠᱳᱞᱠᱟᱛᱟ ᱦᱚᱸᱭ ᱯᱟᱥᱟ ᱱᱟᱦᱟᱜ, ᱟᱨ ᱯᱟᱴᱱᱟ ᱨᱮᱭᱟᱜ ᱦᱟᱭ ᱠᱳᱨᱴ ᱦᱚᱸᱭ ᱯᱟᱥᱟ ᱱᱟᱦᱟᱜ, ᱟᱨ ᱩᱲᱤᱥᱥᱟ ᱨᱮᱭᱟᱜ ᱦᱟᱭ ᱠᱳᱨᱴ ᱦᱚᱸᱭ ᱯᱟᱥᱟ ᱱᱟᱦᱟᱜ, ᱟᱥᱟᱢ ᱨᱮᱭᱟᱜ ᱦᱟᱭ ᱠᱳᱨᱴ ᱦᱚᱸᱭ ᱯᱟᱥᱟ ᱱᱟᱦᱟᱜ᱾ ᱛᱚ ᱱᱤᱥᱟ ᱵᱷᱚᱜᱚᱛ ᱫᱚ ᱠᱷᱟᱹᱞᱤ ᱡᱷᱟᱲᱠᱷᱚᱸᱰ ᱨᱮᱭᱟᱜ, ᱡᱷᱟᱲᱠᱷᱚᱸᱰ ᱨᱮᱱ ᱡᱟᱦᱟᱸ ᱢᱤᱥᱚᱱᱟᱨᱤ ᱱᱩᱠᱩ ᱤᱥᱟᱹᱭ ᱯᱟᱫᱽᱨᱤ ᱢᱮᱱᱟᱜ ᱠᱚ, ᱠᱷᱨᱤᱥᱴᱟᱱ ᱟᱠᱟᱱ ᱠᱚ, ᱩᱱᱠᱩ ᱞᱟᱹᱜᱤᱫ ᱮ ᱞᱟᱹᱲᱦᱟᱹᱭᱚᱜ ᱠᱟᱱᱟ ᱱᱟᱦᱟᱜ᱾ ᱢᱮᱱᱠᱷᱟᱱ ᱵᱟᱹᱠᱤ ᱡᱟᱦᱟᱸ ᱵᱟᱝᱜᱟᱞ, ᱵᱤᱦᱟᱨ, ᱩᱲᱤᱥᱥᱟ, ᱟᱥᱟᱢ ᱱᱚᱣᱟ ᱠᱚ ᱛᱟᱦᱮᱸᱭᱮᱱ, ᱱᱩᱠᱩ ᱠᱚ ᱞᱟᱹᱜᱤᱫ ᱫᱚ ᱚᱠᱚᱭ ᱞᱟᱹᱲᱦᱟᱹᱭᱟ? ᱛᱚ ᱦᱮᱸᱜᱼᱮ ᱱᱤᱭᱟᱹ ᱠᱚ ᱠᱟᱱ ᱜᱮᱭᱟ ᱡᱮ ᱟᱵᱚ ᱠᱚᱫᱚ ᱠᱟᱹᱦᱤ ᱵᱟᱝ ᱠᱟᱹᱦᱤ ᱱᱟᱥᱮᱭᱟᱜ ᱵᱚᱠᱟᱭ ᱵᱮᱱᱟᱣᱮᱫ ᱵᱚᱱᱟ᱾ ᱥᱟᱹᱨᱤᱭᱟᱜ ᱯᱟᱱᱛᱷᱟ ᱞᱮᱠᱟ ᱛᱮᱫᱚ ᱵᱟᱭ ᱠᱟᱹᱢᱤ ᱠᱟᱱᱟ ᱱᱤᱥᱟ ᱵᱷᱚᱜᱚᱛ ᱫᱚ᱾ ᱦᱮᱸ, ᱟᱡ ᱚᱠᱟᱴᱟᱜ ᱥᱟᱦᱚᱥ ᱮ ᱩᱫᱩᱜ ᱠᱟᱱᱟ, ᱚᱱᱟ ᱞᱟᱹᱜᱤᱫ ᱫᱚ ᱟᱹᱰᱤ ᱥᱟᱨᱦᱟᱣ᱾ ᱢᱮᱱᱠᱷᱟᱱ ᱟᱢ ᱟᱨ ᱤᱧ ᱵᱚᱠᱟ ᱞᱟᱝ ᱵᱮᱱᱟᱜ ᱠᱟᱱ, ᱚᱱᱟ ᱦᱚᱸᱛᱚ ᱧᱮᱞ ᱫᱚᱨᱠᱟᱨ᱾ ᱤᱧ ᱫᱚ ᱚᱱᱟ ᱞᱟᱹᱜᱤᱫ ᱜᱮ ᱱᱚᱣᱟ ᱵᱷᱤᱰᱤᱭᱳᱧ ᱵᱮᱱᱟᱣ ᱠᱮᱫᱟ᱾ ᱢᱟ ᱮᱱᱠᱷᱟᱱ ᱟᱯᱮ ᱱᱚᱝᱠᱟ ᱜᱮ ᱧᱮᱞ ᱛᱟᱵᱚᱱ ᱯᱮ, ᱤᱧ ᱜᱮ ᱵᱷᱤᱢ ᱥᱚᱨᱮᱱ, ᱟᱨ ᱱᱚᱝᱠᱟ ᱜᱮ ᱧᱮᱧᱮᱞ ᱛᱮᱜᱮ ᱛᱟᱦᱮᱱ ᱛᱟᱵᱚᱱ ᱯᱮ ᱮᱢ ᱞᱟᱭᱤᱵᱷ 6380 ᱤᱭᱩᱴᱩᱵᱽ ᱪᱮᱱᱮᱞ ᱨᱮ᱾ ᱯᱷᱮᱥᱵᱩᱠ ᱨᱮᱦᱚᱸ ᱱᱤᱭᱟᱹᱧ ᱟᱲᱟᱜ ᱮᱫᱟ, ᱯᱷᱮᱥᱵᱩᱠ ᱨᱮᱦᱚᱸ ᱧᱮᱞ ᱛᱟᱵᱚᱱ ᱯᱮ᱾